ᱭᱟ, ᱭᱟ, ᱚᱠᱟᱨᱤᱧ ᱦᱮᱡ ᱮᱱᱟ ᱱᱚᱣᱟ ᱫᱚ? ᱦᱚᱨ ᱢᱟ ᱟᱨ ᱢᱟ ᱵᱟᱹᱱᱩᱜᱼᱟ᱾ ᱚᱠᱟ ᱞᱟᱴᱟ ᱵᱷᱤᱛᱤᱨ ᱨᱮ ᱟᱹᱜᱩ ᱠᱤᱫᱤᱧᱟᱭ ᱱᱩᱭ ᱜᱩᱜᱩᱞ ᱫᱚ? ᱱᱚᱜᱼᱚᱭ ᱯᱟᱨᱟ ᱜᱩᱜᱩᱞ ᱢᱮᱯ ᱟᱜ ᱱᱚᱜᱼᱚᱭ ᱱᱚᱣᱟ ᱮᱴᱠᱮᱴᱚᱬᱮ᱾ ᱭᱟ, ᱱᱚᱣᱟ ᱵᱤᱨ ᱞᱟᱴᱟ ᱛᱮᱫᱚ ᱪᱤᱠᱟᱹᱛᱤᱧ ᱦᱮᱡ ᱮᱱᱟ? ᱭᱟ, ᱱᱚᱰᱮ ᱞᱳᱠᱮᱥᱚᱱ ᱢᱟ ᱴᱷᱤᱠ ᱜᱤᱧ ᱥᱟᱨᱪ ᱠᱟᱜᱼᱟ᱾ ᱟᱨ ᱱᱚᱰᱮ ᱚᱞ ᱟᱠᱟᱱᱟ ᱮᱰᱨᱮᱥ ᱵᱤᱨ ᱠᱚᱪᱟ᱾ ᱟᱪᱪᱷᱟ, ᱵᱤᱨ ᱠᱚᱪᱟ ᱱᱚᱰᱮᱧ ᱢᱟᱨᱟᱣᱮᱫ ᱠᱷᱟᱱ ᱢᱟ ᱵᱟᱝ ᱦᱤᱡᱩᱜ ᱠᱟᱱᱟ, ᱛᱚᱵᱮ ᱪᱮᱫ ᱤᱧ ᱢᱟᱨᱟᱣᱟ? ᱟᱫᱚ ᱵᱤᱨ ᱠᱚᱪᱟ ᱫᱚ ᱤᱝᱞᱤᱥ ᱛᱮ ᱪᱮᱫ ᱠᱚ ᱢᱮᱛᱟᱜᱼᱟ? ᱵᱤᱨ ᱢᱟ ᱦᱟᱸᱜ ᱯᱷᱚᱨᱮᱥᱴ ᱠᱟᱱᱟ, ᱚᱱᱟ ᱠᱷᱟᱹᱛᱤᱨ ᱯᱷᱚᱨᱮᱥᱴ ᱠᱚᱪᱟ ᱢᱟ ᱦᱟᱸᱜ ᱢᱤᱫᱴᱟᱝ, ᱠᱚᱪᱟ ᱢᱮᱱ ᱫᱚ ᱦᱟᱸᱜ ᱮᱸᱜᱮᱞ, ᱢᱤᱫᱴᱟᱝ ᱮᱸᱜᱮᱞ᱾ ᱟᱨ ᱯᱷᱚᱨᱮᱥᱴ ᱮᱸᱜᱮᱞ ᱤᱧ ᱢᱟᱨᱟᱣ ᱠᱮᱫ ᱠᱷᱟᱱ ᱚᱱᱟ ᱯᱷᱚᱨᱮᱥᱴ ᱵᱷᱤᱛᱤᱨ ᱨᱤᱧ ᱦᱮᱡ ᱮᱱᱟ᱾ ᱭᱟ, ᱱᱚᱰᱮ ᱢᱟ ᱚᱲᱟᱜ ᱫᱩᱣᱟᱹᱨ ᱢᱟ ᱵᱟᱹᱧ ᱧᱮᱞᱮᱫ᱾ ᱥᱟᱞᱟ ᱚᱠᱚᱭ ᱦᱚᱲᱮ ᱚᱰᱚᱨ ᱠᱮᱜᱼᱟᱭ ᱭᱟ? ᱦᱟᱯᱮ, ᱟᱫᱚ ᱞᱳᱠᱮᱥᱚᱱ ᱫᱚ ᱵᱟᱹᱧ ᱧᱮᱞᱟ, ᱟᱫᱚ ᱯᱷᱳᱱ ᱠᱟᱛᱮ ᱤᱧ ᱠᱩᱞᱤᱭᱮᱭᱟ, ᱚᱠᱟᱨᱮ ᱛᱟᱢ ᱚᱲᱟᱜ, ᱵᱮᱥ ᱴᱷᱤᱠ ᱞᱟᱹᱭᱟᱹᱧ ᱢᱮ᱾ ᱦᱟᱯᱮᱧ ᱯᱷᱳᱱ ᱧᱚᱜ ᱟᱭ ᱜᱮ᱾ ᱟᱹᱰᱤ ᱡᱳᱨ ᱦᱟᱸᱜ ᱤᱧ ᱨᱚᱦᱮᱫ ᱮᱭᱟ, ᱚᱰᱚᱨ ᱠᱟᱜᱼᱟᱭ ᱱᱚᱛᱮ, ᱟᱨ ᱱᱚᱣᱟ ᱵᱤᱨ ᱵᱷᱤᱛᱤᱨ ᱨᱮ ᱦᱮᱡ ᱦᱚᱪᱚ ᱠᱟᱣᱫᱤᱧᱟ᱾ ᱪᱮᱫ ᱟᱹᱛᱩ ᱠᱚᱭᱟ ᱱᱚᱣᱟ ᱫᱚ? ᱚᱱᱞᱟᱭᱤᱱ ᱨᱮ ᱪᱟᱹᱠᱨᱤ ᱠᱟᱛᱮᱫ ᱟᱹᱰᱤ ᱦᱚᱭᱨᱟᱱ ᱨᱤᱧ ᱯᱟᱲᱟᱣ ᱟᱠᱟᱱᱟ᱾ ᱱᱚᱴ ᱨᱤᱪᱮᱵᱚᱞ? ᱭᱟ, ᱛᱮᱦᱮᱧ ᱫᱚ ᱱᱚᱣᱟ ᱡᱤᱱᱤᱥ ᱫᱚ ᱪᱤᱠᱟᱹᱛᱤᱧ ᱮᱢᱟ? ᱯᱷᱳᱱ ᱢᱟ ᱵᱟᱝ ᱞᱟᱜᱟᱜ ᱠᱟᱱ, ᱱᱚᱴ ᱨᱤᱪᱮᱵᱚᱞ ᱮ ᱞᱟᱹᱭᱮᱜᱼᱟ᱾ ᱤᱥ, ᱵᱮᱠᱟᱨᱚᱜ ᱛᱤᱧᱟ ᱪᱮᱛᱟ ᱱᱚᱣᱟ ᱡᱤᱱᱤᱥ᱾ ᱵᱟᱝᱟ, ᱱᱚᱛᱮ ᱫᱚ ᱮᱠᱷᱮᱱ ᱵᱤᱨ ᱠᱟᱱᱟ, ᱱᱚᱛᱮ ᱫᱚ ᱦᱚᱨ ᱫᱚ ᱵᱟᱹᱱᱩᱜᱼᱟ, ᱦᱚᱨ ᱵᱟᱝ ᱪᱟᱞᱟᱣ ᱟᱠᱟᱱᱟ᱾ ᱱᱚᱰᱮ ᱠᱷᱚᱡ ᱵᱚᱱᱫ ᱟᱠᱟᱱᱟ, ᱦᱟᱯᱮᱧ ᱨᱩᱣᱟᱹᱲ ᱞᱮᱱ ᱜᱮ᱾ ᱚᱱᱟ ᱯᱤᱪ ᱥᱚᱲᱚᱠ ᱥᱮᱫ ᱨᱮᱜᱮ, ᱚᱱᱛᱮ ᱨᱮ ᱡᱟᱦᱟᱸᱭᱤᱧ ᱧᱟᱢ ᱠᱚᱣᱟ, ᱩᱱᱠᱩᱧ ᱠᱩᱞᱤ ᱧᱚᱜ ᱠᱚᱣᱟ, ᱚᱱᱟ ᱵᱤᱨ ᱠᱚᱪᱟ ᱟᱹᱛᱩ ᱫᱚ ᱚᱠᱟ ᱠᱟᱱᱟ? ᱴᱷᱤᱠ ᱠᱟᱛᱷᱟ, ᱦᱟᱯᱮᱧ ᱪᱟᱞᱟᱣ ᱞᱮᱱ ᱜᱮ᱾ ᱦᱟᱯᱮ, ᱱᱩᱜᱼᱩ ᱱᱩᱭ ᱵᱩᱰᱷᱤ ᱜᱤᱧ ᱠᱩᱞᱤᱭᱮᱭᱟ᱾ ᱚᱠᱚᱭ ᱵᱩᱰᱷᱤ ᱛᱟᱨ ᱱᱚᱜᱼᱚᱭ ᱱᱚᱰᱮ ᱜᱤᱛᱤᱡ ᱟᱠᱟᱱᱟᱭ? ᱢᱮᱱᱫᱚ ᱱᱩᱭ ᱫᱚ ᱪᱮᱫ ᱪᱚᱝ ᱰᱟᱹᱝᱨᱤ ᱜᱩᱯᱤ ᱵᱩᱰᱷᱤ ᱠᱟᱱᱟᱭ᱾ ᱦᱟᱯᱮ, ᱦᱟᱯᱮ, ᱱᱩᱜᱼᱩ ᱱᱩᱭ ᱵᱩᱰᱷᱤ ᱜᱤᱧ ᱠᱩᱞᱤᱭᱮᱭᱟ᱾ ᱮ ᱜᱚᱲᱚᱢ ᱵᱩᱰᱷᱤ, ᱜᱚᱲᱚᱢ ᱵᱩᱰᱷᱤ, ᱮ ᱜᱚᱲᱚᱢ ᱵᱩᱰᱷᱤ, ᱵᱮᱨᱮᱫ ᱧᱚᱜᱚᱜ ᱵᱤᱱ ᱥᱮ ᱠᱟᱹᱴᱤᱡ᱾ ᱵᱮᱨᱮᱫ ᱧᱚᱜᱚᱜ ᱵᱤᱱ᱾ ᱠᱟᱛᱷᱟ ᱢᱮᱱᱟᱜ ᱠᱟᱜᱼᱟ᱾ ᱜᱚᱲᱚᱢ ᱵᱩᱰᱷᱤ᱾ ᱜᱚᱲᱚᱢ ᱵᱩᱰᱷᱤ, ᱜᱚᱲᱚᱢ ᱵᱩᱰᱷᱤ, ᱱᱚᱛᱮ᱾ ᱜᱚᱲᱚᱢ ᱵᱩᱰᱷᱤ᱾ ᱮᱱᱟ ᱢᱟ, ᱚᱠᱚᱭ ᱱᱩᱭ ᱫᱚ? ᱤᱧ ᱫᱚ ᱥᱚᱲᱚᱠ ᱛᱤᱧ ᱯᱟᱨᱚᱢᱚᱜ ᱠᱟᱱ ᱛᱟᱦᱮᱸᱫ, ᱵᱩᱡᱷᱟᱹᱣ᱾ ᱚᱱᱟ ᱰᱤᱯᱪᱤ ᱫᱚ ᱵᱤᱱ ᱪᱤᱠᱟᱹᱭᱮᱫᱼᱟ, ᱵᱟᱹᱵᱩ? ᱦᱮᱸ? ᱚᱱᱟ ᱰᱤᱯᱪᱤ ᱫᱚ ᱪᱮᱫ ᱠᱷᱟᱹᱛᱤᱨ ᱵᱤᱱ ᱞᱟᱫᱮᱭᱟ? ᱰᱤᱯᱪᱤ ᱫᱚ ᱠᱟᱹᱢᱤ ᱢᱮᱱᱟᱜᱼᱟ, ᱠᱟᱛᱷᱟ ᱛᱟᱦᱮᱸ ᱠᱟᱱᱟ ᱠᱟᱹᱴᱤᱡ᱾ ᱠᱩᱢᱵᱽᱲᱩ ᱠᱚᱫᱚ ᱵᱤᱱ ᱛᱟᱦᱮᱸ ᱠᱟᱱᱟ? ᱵᱟᱝᱟ, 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 ᱦᱚᱲ ᱠᱟᱱᱟᱞᱤᱧ, ᱱᱚᱣᱟ ᱧᱮᱞ ᱵᱤᱱ, ᱠᱩᱢᱵᱽᱲᱩ ᱫᱚ ᱵᱟᱝᱟ, ᱦᱚᱲ ᱜᱮ᱾ ᱚᱦᱚ, ᱤᱧ ᱦᱤᱞᱳᱜ ᱪᱚ ᱱᱟᱢ ᱜᱮ ᱢᱟᱨᱟᱝ ᱢᱚᱥᱛᱚ ᱵᱚᱦᱚᱜ ᱛᱟᱵᱤᱱ᱾ ᱵᱚᱦᱚᱜ ᱞᱤᱧ ᱮᱥᱮᱫ ᱟᱠᱟᱱᱟ ᱯᱟᱞᱮ᱾ ᱵᱟᱝᱟ, ᱚᱱᱟ ᱮᱥᱮᱫᱟᱜ ᱫᱚ, ᱱᱚᱣᱟ ᱫᱚ ᱦᱮᱞᱢᱮᱴ ᱠᱟᱱᱟ᱾ ᱦᱮᱞᱢᱮᱴ? ᱦᱳᱭ᱾ ᱵᱩᱡᱷᱟᱹᱣ ᱥᱮ ᱜᱚᱲᱚᱢ ᱵᱩᱰᱷᱤ? ᱦᱮᱸ᱾ ᱤᱧ ᱫᱚ ᱵᱤᱨ ᱠᱚᱪᱟ ᱟᱹᱛᱩᱧ ᱯᱟᱱᱛᱮ᱾ ᱵᱤᱨ ᱠᱚᱪᱟ? ᱦᱳᱭ᱾ ᱚᱠᱟ ᱠᱟᱱᱟ ᱵᱤᱨ ᱠᱚᱪᱟ ᱟᱹᱛᱩ? ᱵᱤᱨ ᱠᱚᱪᱟ ᱫᱚ ᱵᱟᱹᱵᱩ ᱵᱟᱹᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱫᱟᱲᱮᱭᱟᱜᱼᱟ ᱢᱮᱱᱫᱚ, ᱱᱚᱣᱟ ᱟᱹᱛᱩ ᱧᱩᱛᱩᱢ ᱫᱚ ᱪᱮᱫ? ᱱᱚᱣᱟ ᱟᱹᱛᱩ? ᱦᱮᱸ? ᱮ ᱵᱟᱹᱵᱩ, ᱱᱚᱣᱟ ᱫᱚ ᱪᱟᱦᱮᱵ ᱴᱚᱞᱟ᱾ ᱪᱟᱦᱮᱵ ᱴᱚᱞᱟ ᱟᱞᱮ ᱟᱹᱛᱩ ᱫᱚ᱾ ᱪᱟᱦᱮᱵ ᱴᱚᱞᱟ? ᱚᱱᱟ ᱠᱷᱟᱹᱛᱤᱨ ᱜᱚᱲᱚᱢ ᱵᱩᱰᱷᱤ ᱟᱹᱵᱤᱱ ᱫᱚ ᱪᱟᱦᱟᱵ ᱠᱟᱛᱮ ᱵᱤᱱ ᱡᱟᱹᱯᱤᱫ ᱞᱮᱭᱟ? ᱟᱹᱞᱤᱧ ᱫᱚ ᱵᱟᱹᱞᱤᱧ ᱪᱟᱦᱟᱵ ᱜᱮᱭᱟ᱾ ᱵᱟᱹᱵᱤᱱ ᱪᱟᱦᱟᱵ? ᱵᱟᱝᱟ, ᱵᱟᱝᱟ᱾ ᱱᱚᱣᱟ ᱟᱹᱛᱩ ᱨᱮᱫᱚ ᱪᱮᱫ ᱡᱚᱛᱚ ᱦᱚᱲ ᱜᱮ ᱚᱱᱠᱟ ᱪᱟᱦᱟᱵ ᱟᱛᱮᱫ ᱜᱮ ᱛᱟᱦᱮᱱᱟ? ᱚᱠᱚᱭ ᱚᱲᱟᱜ ᱠᱚᱫᱚ ᱵᱟᱹᱧ ᱞᱟᱹᱭ ᱫᱟᱲᱮᱭᱟᱜᱼᱟ᱾ ᱤᱧ ᱫᱚ ᱵᱟᱹᱧ ᱪᱟᱦᱟᱵ ᱜᱮᱭᱟ᱾ ᱵᱟᱢ ᱪᱟᱦᱟᱵ ᱜᱮᱭᱟ? ᱵᱟᱝ᱾ ᱦᱳᱭ, ᱦᱳᱭ, ᱵᱟᱲᱟᱭᱚᱜ ᱠᱟᱱᱟ, ᱵᱟᱹᱵᱤᱱ ᱪᱟᱦᱟᱵ ᱵᱟᱲᱟᱭᱟ᱾ ᱱᱚᱣᱟ ᱫᱚ ᱪᱟᱦᱟᱵ ᱴᱚᱞᱟ ᱟᱹᱛᱩ, ᱛᱚᱵᱮ ᱫᱚ ᱵᱤᱨ ᱠᱚᱪᱮ ᱫᱚ ᱚᱠᱟ? ᱱᱚᱛᱮ ᱨᱮ ᱟᱸᱡᱚᱢ ᱠᱟᱜᱼᱟ ᱵᱤᱱ ᱵᱤᱨ ᱠᱚᱪᱮ? ᱵᱤᱨ ᱠᱚᱪᱮ᱾ ᱵᱤᱨ ᱠᱚᱪᱮ? ᱦᱳᱭ ᱵᱟᱹᱵᱩ, ᱵᱤᱨ ᱠᱚᱪᱟ᱾ ᱦᱳᱭ, ᱵᱷᱟᱹᱜᱤ ᱵᱤᱱ ᱞᱟᱹᱭ ᱠᱮᱜᱼᱟ, ᱵᱤᱨ ᱠᱚᱪᱟ᱾ ᱦᱮᱸ, ᱚᱠᱟ ᱟᱹᱛᱩ? ᱱᱚᱣᱟ ᱜᱮ ᱵᱤᱨ ᱠᱚᱪᱟ ᱫᱚ᱾ ᱟᱫᱷᱟᱨ ᱠᱟᱨᱰ ᱨᱮᱫᱚ ᱠᱚ ᱚᱞᱟ ᱵᱤᱨ ᱠᱚᱪᱟ᱾ ᱟᱪᱪᱷᱟ᱾ ᱟᱨ ᱱᱚᱝᱠᱟ ᱡᱟᱦᱟᱸᱭ ᱠᱚ ᱠᱩᱞᱤ ᱠᱚᱣᱟ ᱫᱷᱚᱨᱚ, ᱦᱮᱸ, ᱞᱟᱹᱭᱟ ᱠᱚ ᱪᱟᱭᱦᱟᱵ ᱴᱚᱞᱟ᱾ ᱚᱦᱚ, ᱚᱞ ᱧᱩᱛᱩᱢ ᱫᱚ ᱵᱤᱨ ᱠᱚᱪᱟ᱾ ᱦᱮᱸ, ᱱᱚᱣᱟ ᱜᱮ ᱥᱮ? ᱦᱮᱸ, ᱦᱮᱸ᱾ ᱚᱦᱚ, ᱱᱚᱝᱠᱟ ᱦᱚᱦᱚ ᱧᱩᱛᱩᱢ ᱫᱚ ᱦᱟᱸᱜ ᱪᱟᱭᱦᱟᱵ ᱴᱚᱞᱟ᱾ ᱦᱮᱸ, ᱦᱮᱸ᱾ ᱚᱦᱚ, ᱤᱧ ᱦᱚᱸ᱾ ᱟᱫᱚ ᱱᱚᱣᱟ ᱜᱮᱵᱤᱱ ᱯᱟᱱᱛᱮᱜᱼᱟ, ᱱᱚᱣᱟ ᱟᱹᱛᱩ ᱜᱮ? ᱦᱳᱭ, ᱤᱧ ᱦᱚᱸ ᱱᱚᱣᱟ ᱟᱹᱛᱩ ᱜᱤᱧ ᱯᱟᱱᱛᱮᱜᱼᱟ᱾ ᱫᱚᱨᱠᱟᱨ ᱵᱟᱹᱵᱩ ᱛᱟᱦᱮᱸ ᱠᱟᱱᱟ ᱥᱮ ᱪᱮᱫ? ᱫᱚᱨᱠᱟᱨ ᱫᱚ ᱢᱮᱱᱟᱜ ᱠᱟᱜᱼᱟ, ᱚᱱᱟ ᱠᱚᱫᱚ ᱵᱟᱹᱧ ᱞᱟᱹᱭᱟᱵᱤᱱᱟ, ᱱᱚᱣᱟ ᱰᱤᱯᱪᱤ ᱨᱮ ᱢᱮᱱᱟᱜᱼᱟ ᱡᱤᱱᱤᱥ ᱯᱚᱛᱚᱨ, ᱵᱩᱡᱷᱟᱹᱣ᱾ ᱮ ᱵᱟᱹᱵᱩ, ᱪᱮᱫ ᱵᱤᱱ ᱞᱟᱫᱮ ᱟᱠᱟᱫᱼᱟ ᱢᱟᱥᱮ? ᱟᱯᱮ ᱠᱚᱫᱚ ᱵᱟᱝᱟ, ᱜᱚᱲᱚᱢ ᱵᱩᱰᱷᱤ, ᱟᱯᱮ ᱠᱚ ᱵᱟᱠᱷᱨᱟ ᱫᱚ ᱵᱟᱝᱟ᱾ ᱚᱱᱞᱟᱭᱤᱱ ᱵᱮᱯᱟᱨ ᱡᱤᱱᱤᱥ ᱠᱟᱱᱟ, ᱵᱩᱡᱷᱟᱹᱣ᱾ ᱦᱮᱸ, ᱚᱱᱞᱟᱭᱤᱱ ᱛᱮᱞᱤᱧ ᱟᱹᱠᱷᱨᱤᱧᱮᱜᱼᱟ᱾ ᱚ, ᱟᱪᱪᱷᱟ᱾ Home delivery. ᱪᱮᱫ? ᱪᱤᱞᱤ ᱵᱟᱹᱵᱩ ᱦᱟᱹᱬᱩᱭ ᱰᱮᱞᱤᱵᱷᱟᱨᱤᱭᱮᱱᱟ? ᱚᱠᱟᱨᱮ? ᱨᱮ? ᱦᱟᱹᱱᱤ, ᱵᱟᱝᱟ, ᱵᱟᱝᱟ, ᱦᱟᱹᱱᱤ ᱫᱚ ᱵᱟᱭ ᱰᱮᱞᱤᱵᱷᱟᱨᱤ ᱟᱠᱟᱱᱟ᱾ ᱟᱫᱚ? ᱢᱟᱱᱮ ᱦᱳᱢ ᱰᱮᱞᱤᱵᱷᱟᱨᱤ ᱢᱟᱱᱮ ᱚᱲᱟᱜ ᱚᱲᱟᱜ ᱞᱤᱧ ᱥᱮᱴᱮᱨ ᱟᱠᱚ ᱠᱟᱱᱟ, ᱵᱩᱡᱷᱟᱹᱣ? ᱚ ᱦᱚᱸ, ᱚᱱᱟ᱾ ᱦᱳᱭ, ᱱᱚᱣᱟ ᱢᱟᱞ ᱡᱟᱦᱟᱸ ᱢᱮᱱᱟᱜᱼᱟ, ᱚᱱᱟ ᱚᱲᱟᱜ ᱞᱤᱧ ᱥᱮᱴᱮᱨ ᱟᱠᱚ ᱠᱟᱱᱟ᱾ ᱪᱮᱫ ᱠᱚᱠᱚ ᱠᱟᱹᱢᱤᱭᱟ, ᱚᱠᱚᱭ ᱵᱟᱰᱟᱭ? ᱴᱷᱤᱠ ᱜᱮᱭᱟ, ᱜᱚᱲᱚᱢ ᱵᱩᱰᱷᱤ, ᱴᱷᱤᱠ ᱜᱮᱭᱟ, ᱦᱮᱸ? ᱦᱮᱸ, ᱢᱟ, ᱢᱟ᱾ ᱱᱚᱣᱟ ᱟᱹᱛᱩ ᱜᱮ᱾ ᱱᱚᱣᱟ ᱟᱹᱛᱩ ᱜᱮ᱾ ᱪᱟᱭᱦᱟᱴ ᱴᱚᱞᱟ, ᱵᱤᱨ ᱠᱚᱪᱟ, ᱤᱱᱟᱹ ᱢᱤᱫᱴᱮᱡ ᱟᱹᱛᱩ᱾ ᱦᱳᱭ, ᱱᱚᱣᱟ ᱜᱮ᱾ ᱴᱷᱤᱠ ᱜᱮᱭᱟ᱾ ᱢᱟᱥᱮ ᱡᱟᱹᱯᱤᱫ ᱠᱚᱵᱤᱱ ᱵᱷᱟᱝᱜᱚᱞ ᱠᱮᱫ ᱛᱤᱧ ᱫᱚ ᱵᱟᱹᱵᱩ᱾ ᱰᱟᱹᱝᱨᱤ ᱠᱚ ᱚᱠᱟ ᱥᱮᱱ ᱠᱚ ᱪᱟᱞᱟᱣᱮᱱ ᱛᱤᱧᱟ, ᱦᱟᱯᱮᱧ ᱦᱮᱞᱳ᱾ ᱦᱮᱸ, ᱦᱮᱸ᱾ ᱚᱠᱟᱨᱮ ᱢᱮᱱᱟᱜ ᱵᱤᱱᱟ? ᱚᱲᱟᱜ ᱨᱮᱜᱮ ᱢᱮᱱᱟᱜ ᱞᱤᱧᱟ᱾ ᱚᱲᱟᱜ ᱨᱮᱜᱮ? ᱦᱳᱭ᱾ ᱚᱱᱟ ᱚᱠᱟ ᱚᱲᱟᱜ ᱵᱤᱱ ᱞᱟᱹᱭᱮᱫ ᱛᱟᱦᱮᱸᱜᱼᱟ, ᱮᱡᱵᱮᱥᱴᱟᱨ ᱚᱲᱟᱜ ᱥᱚᱲᱚᱠ ᱫᱷᱟᱨᱮ ᱨᱮ, ᱚᱸᱰᱮ ᱞᱤᱧ ᱥᱮᱴᱮᱨ ᱠᱟᱜᱼᱟ ᱟᱹᱵᱤᱱ ᱫᱚ? ᱵᱟᱥ, ᱵᱟᱥ, ᱚᱸᱰᱮ ᱜᱮ, ᱚᱸᱰᱮ ᱩᱛᱟᱹᱨ ᱜᱮ᱾ ᱛᱚᱵᱮ ᱦᱤᱡᱩᱜ ᱵᱤᱱ᱾ ᱦᱳᱭ, ᱪᱟᱞᱟᱜ ᱠᱟᱱ ᱫᱚᱧ, ᱟᱢ ᱥᱮᱴᱮᱨ ᱦᱩᱭ ᱟᱠᱟᱱ ᱛᱚ? ᱦᱚᱸ, ᱥᱮᱴᱮᱨ ᱠᱟᱜᱼᱟ, ᱢᱟᱞᱤᱧ ᱟᱹᱜᱩ ᱠᱟᱜᱼᱟ᱾ ᱚᱱᱟ ᱡᱟᱹᱱᱩᱢ ᱨᱮᱱᱟᱜ ᱴᱟᱹᱴᱤ ᱞᱮ ᱵᱮᱱᱟᱣ ᱠᱟᱜᱼᱟ ᱚᱸᱰᱮ᱾ ᱦᱳᱭ, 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 ᱡᱟᱹᱱᱩᱢ ᱴᱟᱹᱴᱤ, ᱡᱟᱹᱱᱩᱢ ᱴᱟᱹᱴᱤ᱾ ᱦᱳᱭ, ᱦᱳᱭ, ᱚᱸᱰᱮ ᱜᱮ᱾ ᱴᱷᱤᱠ ᱜᱮᱭᱟ, ᱴᱷᱤᱠ ᱜᱮᱭᱟ, ᱡᱤᱱᱤᱥ ᱟᱹᱜᱩ ᱛᱚᱨᱟᱭ ᱵᱤᱱ, ᱦᱮᱸ? ᱢᱟᱞ ᱦᱮᱡ ᱟᱠᱟᱱᱟ, ᱢᱟᱞ? ᱦᱚᱸ, ᱢᱟᱞ ᱥᱮᱴᱮᱨ ᱟᱠᱟᱱᱟ᱾ ᱟᱨ ᱯᱩᱭᱥᱟᱹ ᱠᱚ ᱥᱟᱵ ᱠᱟᱛᱮ ᱦᱤᱡᱩᱜ ᱵᱤᱱ, ᱡᱤᱱᱤᱥ ᱟᱹᱜᱩ ᱛᱚᱨᱟᱭ ᱛᱟᱵᱤᱱ᱾ ᱦᱚᱸ, ᱴᱷᱤᱠ ᱜᱮᱭᱟ, ᱡᱤᱱᱤᱥ ᱞᱤᱧ ᱤᱫᱤᱭᱮᱫᱼᱟ, ᱦᱳᱭ᱾ ᱦᱚᱸ, ᱦᱚᱸ, ᱴᱷᱤᱠ ᱜᱮᱭᱟ, ᱫᱮᱞᱟ᱾ ᱪᱟᱞᱟᱜ ᱠᱟᱱᱟ, ᱪᱟᱞᱟᱜ᱾ ᱫᱮᱞᱟ, ᱫᱮᱞᱟ᱾ ᱦᱚᱸ, ᱦᱚᱸ᱾ ᱞᱚᱜᱚᱱ ᱧᱚᱜ ᱱᱚᱰᱮᱧ ᱟᱹᱠᱷᱨᱤᱧ ᱪᱟᱵᱟᱭ ᱛᱮ ᱟᱨᱦᱚᱸ ᱢᱤᱫ ᱴᱷᱮᱡ ᱚᱰᱟᱨ ᱢᱮᱱᱟᱜ ᱠᱟᱜᱼᱟ, ᱚᱸᱰᱮᱧ ᱥᱮᱱᱚᱜᱼᱟ᱾ ᱴᱷᱤᱠ ᱠᱟᱛᱷᱟ᱾ ᱱᱚᱰᱮ ᱯᱩᱨᱟᱹ ᱦᱚᱲ ᱛᱟᱞᱟᱨᱮ ᱟᱹᱠᱷᱨᱤᱧ ᱫᱚ ᱵᱟᱭ ᱡᱩᱛᱩᱜᱼᱟ, ᱢᱟᱲᱟᱝ ᱧᱚᱜ ᱞᱮᱱ ᱜᱤᱧ ᱱᱟᱥᱮᱱᱟᱜ᱾ ᱥᱮᱴᱮᱨ ᱮᱱᱟ? ᱦᱚᱸ, ᱥᱮᱴᱮᱨ ᱮᱱᱟ᱾ ᱦᱚᱸ, ᱱᱟᱯᱟᱭ ᱮᱱᱟ᱾ ᱡᱤᱱᱤᱥ ᱠᱚᱫᱚᱧ ᱟᱹᱜᱩ ᱠᱟᱜ ᱜᱮᱭᱟ᱾ ᱟᱹᱜᱩ ᱠᱟᱜ ᱛᱚ? ᱦᱮᱸ᱾ ᱴᱷᱤᱠ ᱜᱮᱭᱟ᱾ ᱯᱩᱭᱥᱟᱹ ᱵᱤᱱ ᱟᱹᱜᱩ ᱠᱟᱜᱼᱟ ᱥᱮ? ᱯᱩᱭᱥᱟᱹ ᱫᱚ ᱢᱮᱱᱟᱜᱼᱟ, ᱤᱧ ᱫᱚ ᱰᱮᱞᱤ ᱚᱰᱟᱨ ᱤᱧ ᱫᱚ, ᱤᱧ ᱫᱚ᱾ ᱦᱳᱭ, ᱟᱢ ᱢᱟᱱᱮ, ᱟᱢ ᱜᱮ ᱡᱚᱛᱚ ᱠᱷᱚᱱ ᱢᱟᱨᱟᱝ ᱠᱟᱥᱴᱚᱢᱟᱨ ᱛᱤᱧ᱾ ᱟᱢ ᱵᱟᱢ ᱦᱮᱡ ᱦᱚᱫᱚᱜ ᱠᱟᱱ ᱠᱷᱟᱹᱛᱤᱨ ᱱᱚᱣᱟ ᱵᱟᱹᱴᱤ ᱠᱷᱟᱹᱞᱤ ᱨᱚᱦᱚᱲ ᱪᱟᱵᱟ ᱠᱚᱜ ᱠᱟᱱᱟ᱾ ᱴᱷᱤᱠ ᱜᱮᱭᱟ᱾ ᱦᱮᱸ᱾ ᱢᱟᱱᱮ ᱟᱢ ᱟᱞᱚᱢ ᱴᱮᱱᱥᱚᱱᱚᱜᱼᱟ, ᱡᱟᱦᱟᱸ ᱛᱤᱱ ᱫᱤᱱ ᱟᱢ ᱚᱲᱟᱜ ᱠᱷᱚᱡ ᱵᱟᱠᱚ ᱚᱰᱚᱠ ᱦᱚᱪᱚ ᱟᱢᱟ, ᱩᱱ ᱫᱤᱱ ᱤᱧᱤᱧ ᱥᱟᱯᱞᱟᱭ ᱟᱢᱟ᱾ ᱯᱩᱨᱟᱹ ᱤᱧ ᱚᱱᱟ ᱠᱷᱟᱹᱛᱤᱨ ᱟᱢ ᱴᱷᱮᱱᱤᱧ ᱚᱰᱟᱨᱮᱫ ᱫᱚ᱾ ᱴᱷᱤᱠ ᱜᱮᱭᱟ᱾ ᱤᱧ ᱫᱚ ᱢᱟᱞ ᱠᱚᱫᱚ ᱟᱞᱚᱢ ᱪᱤᱱᱛᱟᱹᱜᱼᱟ, ᱚᱲᱟᱜ ᱤᱧ ᱢᱟᱱᱮ ᱢᱟᱞ ᱴᱷᱤᱠ, ᱴᱷᱤᱠ, ᱴᱷᱤᱠ᱾ ᱵᱮᱜᱽ ᱜᱤᱫᱽᱨᱟᱹ ᱫᱚ ᱤᱧ ᱵᱟᱵᱟ ᱤᱧ ᱠᱚ ᱢᱟᱱᱮ ᱚᱱᱮ ᱟᱯᱮ, ᱟᱢ ᱜᱚᱲᱚᱢ ᱦᱟᱲᱟᱢᱟᱜ ᱯᱮᱱᱥᱚᱱ ᱯᱩᱭᱥᱟᱹ ᱯᱮ ᱧᱟᱢᱮᱫ ᱜᱮᱭᱟ ᱵᱟᱝ? ᱡᱚᱛᱚ, ᱚᱱᱟ ᱠᱚᱫᱚ ᱚᱱᱟ ᱫᱷᱚᱨᱟ ᱟᱢᱟᱜ ᱧᱩᱛᱩᱢ ᱛᱮᱜᱮ ᱦᱮᱱᱟᱜᱼᱟ᱾ ᱤᱧᱟᱹᱜ ᱧᱩᱛᱩᱢ ᱨᱮᱜᱮ ᱚᱱᱟ ᱠᱚᱫᱚ ᱡᱚᱛᱚ᱾ ᱴᱷᱤᱠ᱾ ᱠᱤᱱᱛᱩ ᱤᱧ ᱵᱟᱹᱦᱩ ᱛᱮᱫ ᱵᱟᱭ ᱵᱟᱲᱟᱭᱟ᱾ ᱦᱳᱭ, ᱦᱳᱭ᱾ ᱤᱧ ᱫᱚ ᱚᱱᱟ ᱠᱚᱫᱚ ᱟᱹᱰᱤ ᱠᱚᱴᱟ ᱵᱟᱲᱟᱭᱟ᱾ ᱟᱨ ᱵᱟᱭ ᱵᱟᱲᱟᱭ ᱫᱟᱲᱮᱭᱟᱜᱼᱟ᱾ ᱵᱟᱭ ᱴᱷᱤᱠᱟᱹ ᱫᱟᱲᱮᱭᱟᱜᱼᱟ ᱥᱮ᱾ ᱦᱚᱞᱟ ᱢᱟᱫᱷᱮᱨ 1000 ᱴᱟᱠᱟ ᱨᱮᱱᱟᱜ ᱤᱧ ᱮᱢᱟᱫ ᱠᱚᱣᱟ᱾ ᱦᱟᱱᱟ ᱟᱨᱟᱜᱟᱜ᱾ ᱟᱨᱟᱜᱟᱜ ᱵᱟ? ᱛᱷᱟᱨ ᱛᱷᱟᱨᱟᱣ ᱜᱚᱫ ᱢᱮ ᱠᱷᱟᱹᱞᱤ ᱤᱧ ᱟᱹᱰᱤ ᱯᱟᱵᱟᱨᱟᱜ ᱠᱟᱱᱟ, ᱵᱩᱡᱷᱟᱹᱣ? ᱚᱠᱟᱨᱮ? ᱟᱹᱰᱤ ᱯᱟᱵᱟᱨᱟᱜ ᱠᱟᱱᱟ᱾ ᱪᱮᱫ ᱪᱟᱹᱞᱩ ᱠᱟᱱᱟ ᱚᱸᱰᱮ? ᱦᱮᱸ? ᱪᱮᱫ ᱪᱟᱹᱞᱩ ᱠᱟᱱᱟ? ᱱᱚᱣᱟ ᱫᱚ ᱪᱮᱫ ᱠᱟᱱᱟ? ᱟᱢ ᱫᱚ ᱵᱟᱢ ᱞᱟᱹᱭ ᱠᱟᱜᱼᱟ᱾ ᱱᱚᱣᱟ ᱫᱚ ᱪᱮᱫ ᱪᱟᱹᱞᱩ ᱠᱟᱱᱟ? ᱦᱮᱸ, ᱯᱟᱸᱡᱟ ᱟᱹᱜᱩ ᱠᱟᱜ᱾ ᱟᱢ ᱫᱚᱢ ᱚᱠᱚᱭ ᱠᱟᱱᱟ? ᱵᱩᱡᱷᱟᱹᱣ ᱥᱮ᱾ ᱦᱤᱞᱤ᱾ ᱪᱮᱫ? ᱠᱟᱛᱷᱟ ᱫᱚ ᱪᱮᱫ ᱦᱚᱸ ᱵᱟᱝᱟ᱾ ᱛᱚᱣᱟ᱾ ᱛᱚᱣᱟᱧ ᱟᱹᱜᱩ ᱞᱮᱜᱼᱟ᱾ ᱟᱫᱚ ᱴᱷᱤᱠ ᱵᱟᱹᱵᱤᱱ ᱵᱩᱡᱷᱟᱹᱣᱮᱫ ᱛᱟᱦᱮᱸᱱᱟ ᱥᱮ, ᱚᱱᱟ ᱠᱷᱟᱹᱛᱤᱨ ᱛᱚᱣᱟ ᱨᱚᱜᱟ ᱪᱟᱵᱟᱭᱮᱱᱟ᱾ ᱟᱢᱤᱧ ᱢᱟᱱᱟ ᱞᱮᱫ ᱢᱮᱭᱟ ᱚᱲᱟᱜ ᱠᱷᱚᱱᱟᱜ ᱚᱰᱚᱠ᱾ ᱚᱠᱟᱛᱮᱢ ᱚᱰᱚᱠ ᱦᱮᱡ ᱟᱠᱟᱱᱟ? ᱵᱟᱝᱟ, ᱟᱫᱚ ᱛᱚᱣᱟ ᱧᱩ ᱫᱚ ᱵᱟᱝ ᱢᱟᱱᱟ᱾ ᱛᱚᱣᱟ ᱧᱩᱢ ᱚᱰᱚᱠ ᱟᱠᱟᱱᱟ ᱵᱟᱝ? ᱛᱚᱣᱟ ᱧᱩ᱾ ᱛᱚᱣᱟᱢ ᱧᱩᱭᱮᱫᱼᱟ ᱥᱮ? ᱱᱚᱣᱟ ᱫᱚ ᱪᱮᱫ ᱠᱟᱱᱟ? ᱱᱚᱣᱟ ᱪᱮᱫ ᱯᱮ ᱟᱹᱠᱷᱨᱤᱧᱮᱫᱼᱟ? ᱯᱩᱸᱰ ᱜᱮ ᱧᱮᱞᱚᱜ ᱠᱟᱱᱟ, ᱛᱚᱣᱟ ᱠᱟᱱᱟ᱾ ᱯᱩᱸᱰ ᱜᱮ ᱧᱮᱞᱚᱜ ᱠᱟᱱᱟ᱾ ᱱᱚᱣᱟ ᱫᱚ ᱪᱮᱫ ᱠᱟᱱᱟ? ᱱᱚᱣᱟ ᱫᱚ ᱰᱮᱠᱪᱤ, ᱰᱮᱠᱪᱤ᱾ ᱱᱚᱣᱟ ᱫᱚ ᱰᱮᱠᱪᱤ ᱠᱟᱱᱟ, ᱵᱷᱤᱛᱨᱤ ᱪᱮᱫ ᱢᱮᱱᱟᱜᱼᱟ? ᱮ, ᱦᱤᱞᱤ, ᱛᱚᱣᱟ ᱠᱟᱱᱟ, ᱛᱚᱣᱟ᱾ ᱛᱚᱣᱟ ᱢᱟ ᱛᱚᱣᱟ ᱠᱟᱱ ᱜᱮᱭᱟ᱾ ᱵᱟᱝᱟ, ᱤᱧ ᱫᱚ ᱰᱟᱣᱩᱴ ᱜᱤᱧ ᱵᱩᱡᱷᱟᱹᱣᱮᱫᱼᱟ᱾ ᱰᱮᱠᱪᱤ ᱨᱮᱫᱚ ᱚᱠᱚᱭ ᱛᱚᱣᱟ ᱟᱹᱠᱷᱨᱤᱧᱟ? ᱧᱩ ᱜᱚᱫ ᱠᱟᱜ ᱢᱮ᱾ ᱮᱭ, ᱟᱞᱚᱢ ᱧᱩᱭᱟ᱾ ᱮ, ᱵᱟᱝ, ᱤᱧ ᱫᱚ ᱟᱢ ᱚᱠᱚᱭ ᱠᱟᱱᱟᱢ? ᱤᱧ? ᱚᱠᱚᱭ ᱠᱟᱱᱟᱢ ᱟᱢ? ᱤᱧ ᱵᱟ? ᱦᱮᱸ? ᱨᱮᱴᱚ ᱵᱟᱥᱠᱮ᱾ ᱨᱮᱴᱚ ᱵᱟᱥᱠᱮ? ᱦᱮᱸ᱾ ᱟᱢᱟᱜ ᱯᱟᱹᱨᱤᱥ ᱪᱮᱫ ᱛᱟᱢ? ᱯᱟᱹᱨᱤᱥ ᱫᱚ ᱨᱮᱴᱚ, ᱵᱟᱝ, ᱵᱟᱥᱠᱮ᱾ ᱵᱷᱟᱹᱜᱤ ᱴᱷᱤᱠ ᱞᱟᱹᱭ ᱢᱮ ᱪᱮᱫ ᱛᱟᱢ ᱧᱩᱛᱩᱢ? ᱥᱨᱤ ᱵᱟᱥᱠᱮ ᱨᱮᱴᱚ, ᱨᱮᱴᱚ᱾ ᱟᱢᱟᱜ ᱵᱟᱥᱠᱮ ᱨᱮᱴᱚ? ᱚᱠᱟ ᱛᱮᱢ ᱦᱮᱡ ᱟᱠᱟᱱᱟ? ᱤᱧ ᱫᱚ ᱚᱱᱞᱟᱭᱤᱱ ᱵᱟᱞᱟ ᱠᱟᱹᱱᱟᱹᱧ᱾ ᱩᱱᱤ ᱫᱚ ᱩᱱᱤ ᱚᱰᱟᱨ ᱵᱟᱞᱟ ᱫᱚ᱾ ᱚᱰᱟᱨ ᱵᱟᱞᱟ ᱤᱧ ᱫᱚ᱾ ᱤᱧ ᱡᱟᱦᱟᱸᱭ ᱠᱚ ᱚᱰᱟᱨ ᱟᱹᱧᱟ, ᱩᱱᱠᱩᱧ ᱮᱢᱟ ᱠᱚᱣᱟ ᱡᱤᱱᱤᱥ, ᱵᱩᱡᱷᱟᱹᱣ? ᱚᱱᱞᱟᱭᱤᱱ ᱵᱟᱞᱟ? ᱦᱳᱭ᱾ ᱪᱮᱫ ᱠᱟᱱᱟ ᱚᱱᱟ ᱫᱚ? ᱚᱱᱞᱟᱭᱤᱱ, ᱦᱟᱯᱮ, ᱦᱮᱱᱟᱜᱼᱟ᱾ ᱫᱚᱛᱚ ᱯᱮᱱᱴ ᱦᱮᱱᱟᱜᱼᱟ᱾ ᱮᱱᱟ, ᱮᱱᱟ, ᱮᱱᱟ᱾ ᱦᱟᱺᱰᱤ ᱧᱩᱭᱟ? ᱟᱢᱤᱧ ᱢᱟᱱᱟ ᱟᱠᱟᱫ ᱢᱮᱭᱟ ᱥᱮ ᱦᱟᱺᱰᱤ ᱟᱞᱚᱢ ᱧᱩᱭᱟ? ᱭᱟ, ᱦᱟᱺᱰᱤ, ᱛᱚᱣᱟ ᱜᱤᱧ ᱧᱩᱭᱮᱫ ᱛᱟᱦᱮᱸᱫ ᱫᱚ ᱟᱢ ᱫᱚ᱾ ᱛᱚᱣᱟ ᱜᱮᱢ ᱧᱩᱭᱮᱫ ᱛᱟᱦᱮᱸᱫ? ᱧᱩᱭᱮᱫᱼᱟ᱾ ᱟᱢ ᱡᱟᱹᱥᱛᱤ ᱮᱢ ᱧᱩᱭᱮᱫ ᱛᱟᱦᱮᱸᱫ᱾ ᱟᱢ ᱚᱲᱟᱜ ᱠᱷᱚᱱ ᱚᱰᱚᱠ ᱤᱧ ᱢᱟᱱᱟ ᱟᱠᱟᱫ ᱢᱮᱭᱟ᱾ ᱱᱚᱣᱟ ᱫᱚ ᱛᱚᱣᱟ ᱠᱟᱱᱟ ᱵᱟᱝ? ᱦᱮᱸ? ᱛᱚᱣᱟ ᱠᱟᱱᱟ? ᱟᱢ ᱵᱟᱹᱵᱩ ᱨᱮ ᱚᱠᱟᱛᱮᱢ ᱫᱟᱹᱲ ᱦᱮᱡ ᱟᱠᱟᱱᱟ? ᱦᱮᱸ? ᱤᱧ ᱫᱚ ᱵᱮᱯᱟᱨ ᱚᱱᱞᱟᱭᱤᱱ ᱛᱮᱫᱚ ᱪᱮᱫ ᱠᱚᱠᱚ ᱵᱮᱯᱟᱨᱟ ᱢᱟᱥᱮ? ᱪᱮᱫ? ᱪᱮᱫ ᱠᱚ ᱵᱮᱯᱟᱨᱟ? ᱢᱳᱵᱟᱭᱤᱞ ᱠᱚ ᱵᱮᱯᱟᱨᱟ, ᱫᱚᱛᱚ ᱯᱮᱱᱴ ᱠᱚ ᱵᱮᱯᱟᱨᱟ, ᱢᱮᱱᱠᱷᱟᱱ ᱫᱚᱛᱚ ᱯᱮᱱᱴ ᱫᱚ ᱩᱠᱩᱨᱤᱡᱼᱟ? ᱦᱟᱺᱰᱤ ᱯᱮ ᱵᱮᱯᱟᱨᱮᱜᱼᱟ ᱵᱟᱝ? ᱦᱮᱸ? ᱟᱫᱚ ᱱᱮᱛᱟᱨ ᱟᱫᱚ ᱫᱚᱛᱚ ᱯᱮᱱᱴ ᱩᱱᱟᱹᱜ ᱵᱟᱠᱚ ᱦᱟᱛᱟᱣᱮᱜᱼᱟ, ᱟᱫᱚ ᱦᱟᱺᱰᱤ ᱠᱷᱟᱱ ᱮ ᱜᱚ, ᱵᱟᱝ, ᱟᱹᱞᱤᱧ ᱫᱚ ᱟᱹᱰᱤ ᱞᱤᱧ ᱪᱤᱱᱦᱟᱹᱯ᱾ ᱪᱤᱱᱦᱟᱹᱯ ᱜᱚᱫ ᱮᱱᱟ ᱟᱹᱵᱤᱱ᱾ ᱦᱮᱸ, ᱪᱤᱱᱦᱟᱹᱯ᱾ ᱚᱱᱞᱟᱭᱤᱱ ᱵᱟᱞᱟ ᱥᱟᱞᱟᱜ ᱮᱢ ᱪᱤᱱᱦᱟᱹᱯ ᱜᱚᱫ ᱮᱱᱟ᱾ ᱦᱳᱭ, ᱟᱫᱚ ᱪᱤᱱᱦᱟᱹᱯ ᱟᱹᱞᱤᱧ, ᱟᱹᱞᱤᱧ ᱟᱫᱚ ᱫᱚᱛᱚ ᱯᱮᱱᱴ ᱫᱚ ᱵᱟᱝ ᱚᱰᱟᱨ ᱠᱟᱛᱮ ᱟᱢ ᱫᱚ ᱦᱟᱺᱰᱤᱢ ᱚᱰᱟᱨ ᱠᱟᱣᱱᱟ᱾ ᱟᱫᱚ ᱚᱠᱟᱱᱟᱜ ᱤᱧ ᱞᱤᱱ ᱠᱮᱜᱼᱟ ᱚᱱᱟ ᱦᱮᱡ᱾ ᱟᱫᱚ ᱮᱴᱟᱜᱟᱜ ᱮ ᱞᱤᱱ ᱧᱟᱢ ᱠᱮᱜᱼᱟᱭ, ᱟᱫᱚ ᱟᱞᱮ ᱞᱮ ᱥᱮᱴᱮᱨ ᱮᱱᱟ᱾ ᱤᱫᱤ ᱢᱮ, ᱤᱫᱤ ᱢᱮ ᱱᱚᱣᱟ ᱦᱟᱺᱰᱤ ᱤᱫᱤ ᱛᱟᱢ, ᱢᱮᱛᱟᱢ ᱠᱟᱹᱱᱟᱹᱧ᱾ ᱟᱨ ᱵᱟᱠᱷᱟᱱ ᱟᱹᱰᱤ ᱫᱚᱢᱟᱜ ᱤᱧ ᱫᱚᱢᱟᱣ ᱢᱮᱭᱟ ᱱᱟᱜ, ᱵᱩᱡᱷᱟᱹᱣ ᱠᱮᱜᱼᱟᱢ? ᱮ ᱥᱟᱨ, ᱟᱨ ᱫᱚ ᱟᱫᱚ ᱠᱟᱴᱠᱚᱢ ᱪᱟᱠᱷᱱᱟ ᱟᱹᱜᱩ ᱛᱚᱨᱟᱭ᱾ ᱠᱟᱴᱠᱚᱢ ᱪᱟᱠᱷᱱᱟ᱾ ᱢᱟᱥᱮ, ᱟᱨ 5 ᱴᱟᱠᱟ ᱡᱟᱹᱥᱛᱤ ᱯᱟᱲᱟᱜᱼᱟ᱾ ᱦᱮᱸ, ᱮᱢᱚᱜ ᱟᱹᱧ᱾ ᱤᱫᱤ ᱵᱤᱱ, ᱞᱚᱜᱚᱱ ᱪᱟᱞᱟᱜ ᱫᱚ ᱵᱤᱱ᱾ ᱦᱚᱸ, ᱴᱷᱤᱠ ᱜᱮᱭᱟ᱾ ᱪᱟᱞᱟᱜ ᱠᱟᱱᱟ ᱵᱤᱱ ᱥᱮ? ᱱᱚᱣᱟ ᱦᱟᱺᱰᱤ ᱠᱚ ᱡᱚᱛᱚ ᱤᱭᱟᱹ ᱫᱟᱠᱟ ᱴᱩᱠᱩᱡ ᱤᱭᱟᱹ ᱜᱤᱰᱤ ᱠᱟᱜ ᱢᱮ᱾ ᱵᱮᱯᱟᱨᱤ ᱦᱚᱲ᱾ ᱯᱮ ᱢᱮᱥᱟᱭ? ᱵᱟᱝᱟ, ᱱᱚᱣᱟ ᱡᱮ ᱦᱟᱺᱰᱤ ᱯᱮ ᱦᱟᱹᱨ ᱠᱟᱜᱼᱟ, ᱦᱮᱸ᱾ ᱱᱚᱣᱟ ᱨᱟᱹᱱᱩ ᱯᱮ ᱢᱮᱥᱟ ᱠᱚᱣᱟ? ᱟᱫᱚ ᱪᱮᱫ, ᱟᱹᱵᱤᱱ ᱫᱚᱵᱤᱱ ᱞᱟᱹᱭᱮᱫᱼᱟ, ᱠᱚᱞᱚᱨ, ᱯᱟᱣᱰᱟᱨ ᱞᱤᱧ ᱢᱮᱥᱟ ᱠᱟᱜᱼᱟ᱾ ᱚᱱᱟ ᱯᱮ ᱢᱮᱥᱟ ᱠᱟᱛᱮ ᱦᱚᱲ ᱯᱮ ᱜᱚᱡ ᱠᱚᱣᱟ ᱱᱟᱦᱟᱜ᱾ ᱟᱹᱰᱤ ᱠᱚ ᱠᱤᱥᱟᱹᱬᱟ, ᱚᱱᱠᱟ ᱫᱚ ᱵᱟᱠᱚ ᱨᱚᱲ ᱠᱚᱣᱟ ᱥᱮᱬᱟ ᱦᱚᱲ᱾ ᱟᱢ ᱫᱚ ᱡᱚᱛᱚᱣᱟᱜ ᱮᱢ ᱵᱟᱲᱟᱭ ᱠᱟᱜᱼᱟ, ᱠᱤᱥᱟᱹᱬ ᱜᱮᱠᱚ᱾ ᱩᱴᱷᱟᱹᱣ ᱜᱚᱫᱚᱜ ᱢᱮ, ᱩᱴᱷᱟᱹᱣ ᱢᱮ ᱞᱚᱜᱚᱱ᱾ ᱟᱹᱵᱤᱱ ᱛᱤᱨᱤ ᱯᱩᱨᱩᱥ ᱠᱷᱟᱹᱯᱟᱹᱨᱤ ᱵᱷᱤᱛᱤᱨ ᱨᱮ ᱤᱧᱟᱹᱜ ᱵᱮᱯᱟᱨ ᱵᱤᱱ ᱞᱚᱥᱮᱜᱼᱟ᱾ ᱟᱹᱵᱤᱱ ᱤᱫᱤ ᱵᱤᱱ ᱞᱚᱜᱚᱱ᱾ ᱡᱟᱦᱟᱱᱟᱜ ᱜᱮᱢ ᱟᱹᱲᱤᱥᱟ, ᱠᱤᱱᱛᱩ ᱦᱟᱺᱰᱤ ᱫᱚ ᱟᱞᱚᱢ ᱟᱹᱲᱤᱥᱟ᱾ ᱤᱫᱤ ᱦᱚᱫ ᱵᱤᱱ ᱞᱚᱜᱚᱱ᱾ ᱠᱟᱴᱠᱚᱢ ᱪᱟᱠᱷᱱᱟ᱾ ᱠᱟᱴᱠᱚᱢ ᱪᱟᱠᱷᱱᱟ᱾ ᱤᱫᱤᱭᱟᱢ᱾ ᱤᱧ ᱮᱢᱚᱜ ᱟᱹᱧ᱾ ᱪᱚᱞᱚ, ᱚᱲᱟᱜ ᱪᱚᱞᱚ᱾ ᱚᱱᱮ ᱴᱟᱠᱟ ᱡᱟᱹᱥᱛᱤ ᱦᱳᱭ᱾ ᱧᱮᱞᱚᱜ ᱢᱮ᱾ ᱮ ᱥᱟᱨ, ᱦᱮᱸ᱾ ᱥᱩᱠᱷᱟᱹ ᱪᱩᱴᱱᱤ ᱟᱹᱜᱩ ᱛᱚᱨᱟ᱾ ᱪᱟᱞᱟᱜ, ᱪᱟᱞᱟᱜ ᱠᱟᱹᱱᱟᱹᱧ᱾ ᱪᱟᱞᱟᱜ ᱠᱟᱹᱱᱟᱹᱧ᱾ ᱤᱱᱟᱹ ᱪᱮᱯᱮᱡ ᱛᱮᱜᱮ ᱮᱠᱵᱟᱨᱮ ᱪᱮᱫ ᱞᱮᱠᱟ ᱪᱟᱵᱟᱭᱮᱱᱟ᱾ ᱩᱱᱟᱹᱜ ᱮᱢ ᱨᱩᱣᱟᱹ ᱨᱟᱵᱟᱝ ᱮᱱᱟ, ᱩᱱᱟᱹᱜ ᱯᱩᱭᱥᱟᱹ ᱠᱷᱚᱨᱪᱟ ᱠᱟᱛᱮᱧ ᱵᱮᱥ ᱠᱮᱫ ᱢᱮᱭᱟ, ᱦᱮᱸ᱾ ᱟᱨ ᱦᱟᱺᱰᱤ ᱯᱟᱹᱣᱨᱟᱹ ᱜᱮᱢ ᱛᱚᱜᱚᱡᱮᱜᱼᱟ᱾ ᱪᱮᱫ ᱞᱮᱠᱟᱧ ᱢᱮᱛᱟᱢ ᱠᱟᱱᱟ, ᱟᱢ ᱫᱚ ᱵᱩᱡᱷᱟᱹᱣ ᱫᱟᱲᱮᱭᱟᱜᱼᱟ, ᱢᱟᱥᱮ ᱞᱟᱹᱭ ᱢᱮ᱾ ᱦᱟᱺᱰᱤ ᱫᱚ ᱵᱟᱠᱚ ᱛᱚᱜᱚᱡᱟ, ᱚᱱᱟ ᱫᱚᱠᱚ ᱧᱩᱭᱟ᱾ ᱦᱳᱭ ᱛᱚ, ᱧᱩ ᱜᱮ᱾ ᱚᱱᱟ ᱚᱱᱞᱟᱭᱤᱱ ᱛᱮᱢ ᱚᱰᱟᱨᱟᱜ ᱠᱟᱱᱟ᱾ ᱟᱢᱟᱜ ᱵᱟᱢ ᱚᱰᱟᱨᱟ, ᱟᱫᱚ ᱟᱢᱟᱜ ᱫᱤᱱ ᱜᱮᱞᱮ ᱦᱟᱹᱨᱟᱹᱧ ᱢᱮ ᱠᱚᱢ ᱧᱚᱜ, ᱟᱫᱚ ᱪᱮᱫᱟᱜ ᱤᱧ ᱚᱰᱟᱨᱟ ᱤᱧ? ᱟᱢ ᱢᱟ ᱪᱮᱫ ᱠᱷᱟᱹᱛᱤᱨ ᱤᱧ ᱦᱟᱹᱨᱟᱢᱟ? ᱟᱢ ᱯᱟᱨᱟ ᱦᱟᱺᱰᱤ ᱯᱟᱹᱣᱨᱟᱹ ᱧᱩ ᱛᱮᱜᱮᱢ ᱤᱭᱟᱹᱜ ᱠᱟᱱᱟ, ᱨᱩᱣᱟᱹᱜ ᱠᱟᱱᱟ᱾ ᱨᱩᱣᱟᱹᱭᱮᱱ ᱤᱭᱟᱹᱭᱮᱱ, ᱤᱧ ᱫᱚ ᱵᱟᱹᱧ ᱵᱟᱹᱜᱤ ᱦᱚᱴᱚ ᱟᱢᱟ᱾ ᱧᱮᱞᱮ ᱢᱮᱥᱮ, ᱤᱱᱟᱹ ᱧᱩ ᱛᱮᱜᱮ ᱪᱮᱫ ᱞᱮᱠᱟ ᱚᱱᱟ ᱞᱩᱝᱜᱤ ᱠᱚ ᱛᱩᱞ ᱵᱟᱲᱟ ᱦᱚᱪᱚ᱾ ᱵᱟᱢ ᱛᱩᱞᱟᱹᱣ᱾ ᱪᱮᱫ ᱠᱷᱟᱹᱛᱤᱨ ᱵᱟᱹᱵᱤᱱ ᱟᱲᱟᱜ ᱤᱧᱟ? ᱪᱮᱫ ᱠᱷᱟᱹᱛᱤᱨ ᱵᱟᱝ? ᱦᱮᱸ? ᱚᱱᱟ ᱦᱟᱺᱰᱤ ᱟᱹᱠᱷᱨᱤᱧ ᱛᱮᱜᱮ ᱟᱢ ᱫᱟᱫᱟ ᱢᱟᱭ ᱜᱚᱡ ᱟᱠᱟᱱ᱾ ᱪᱮᱫ ᱢᱟᱥᱮ? ᱜᱚᱡ ᱮᱱᱟ? ᱟᱫᱚ ᱢᱟᱱᱮ ᱱᱚᱣᱟ ᱦᱟᱺᱰᱤ ᱧᱩ ᱛᱮᱜᱮ ᱛᱚᱭ ᱜᱚᱡ ᱟᱠᱟᱱᱟ ᱤᱧ ᱡᱟᱶᱟᱭ ᱢᱟ᱾ ᱤᱧ ᱫᱚ ᱪᱮᱫ ᱤᱧ ᱪᱟᱞᱟᱣ ᱠᱟᱛᱮ ᱤᱧ ᱢᱚᱪᱟ ᱨᱤᱧ ᱟᱡᱚ ᱟᱫᱮᱭᱟ ᱥᱮ ᱪᱮᱫ? ᱟᱡᱚ ᱫᱚ ᱪᱮᱫ? ᱱᱚᱜᱼᱚᱭ ᱟᱢ ᱱᱚᱜᱼᱚ ᱦᱟᱺᱰᱤ ᱡᱮᱢ ᱵᱮᱯᱟᱨᱮᱜᱼᱟ, ᱪᱮᱫ ᱵᱤᱥ ᱪᱚ ᱪᱮᱫ ᱪᱚᱢ ᱵᱮᱯᱟᱨᱮᱫ? ᱪᱮᱫ ᱠᱮᱢᱤᱠᱮᱞ ᱠᱚ ᱢᱮᱥᱟᱜ ᱠᱟᱱᱟ? ᱟᱫᱚ? ᱠᱮᱢᱤᱠᱮᱞ ᱤᱧ ᱢᱮᱥᱟᱭᱮᱫᱼᱟ, ᱦᱟᱯᱮ᱾ ᱟᱹᱵᱤᱱ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱪᱮᱫ ᱵᱟᱹᱞᱤᱧ ᱵᱩᱡᱷᱟᱹᱣ ᱫᱟᱲᱮᱭᱟᱜ ᱠᱟᱱᱟ? ᱦᱟᱯᱮ, ᱵᱩᱡᱷᱟᱹᱣ ᱵᱤᱱ ᱠᱟᱱᱟ᱾ ᱟᱪᱪᱷᱟ, ᱵᱷᱟᱹᱴᱤ ᱨᱮ ᱯᱟᱹᱨᱣᱟᱹ ᱠᱚ ᱵᱮᱯᱟᱨᱮᱫᱼᱟ᱾ ᱦᱮᱸ? ᱦᱮᱸ? ᱦᱚᱲ ᱪᱟᱞᱟᱣ ᱠᱟᱛᱮ ᱠᱚ ᱧᱩᱭᱮᱫᱼᱟ᱾ ᱟᱫᱚ ᱧᱩ ᱦᱚᱲᱟᱜ ᱵᱷᱩᱞ ᱥᱮ ᱩᱱᱤ ᱟᱹᱠᱷᱨᱤᱧ ᱦᱚᱲᱟᱜ ᱵᱷᱩᱞ? ᱟᱫᱚ ᱟᱢ ᱢᱟ ᱱᱚᱣᱟ ᱢᱟ, ᱚᱱᱟ ᱢᱟ ᱢᱟᱱᱮ ᱧᱮᱧᱮᱞ ᱢᱩᱡ ᱛᱩᱞᱩᱡ ᱠᱚ ᱧᱩᱭᱮᱫᱼᱟ᱾ ᱦᱮᱸ᱾ ᱟᱨ ᱱᱚᱣᱟ ᱢᱟ ᱚᱱᱞᱟᱭᱤᱱ ᱨᱮ ᱫᱚ ᱵᱟᱲᱟᱭᱟ ᱪᱮᱫ ᱯᱮ ᱢᱮᱥᱟᱭᱮᱫᱼᱟ? ᱦᱮᱸ? ᱪᱮᱫ ᱚᱱᱞᱟᱭᱤᱱ ᱛᱮ ᱚᱰᱟᱨ ᱢᱮᱥᱟᱭᱮᱫᱼᱟ ᱯᱮ? ᱯᱟᱞᱮ ᱪᱚ ᱵᱤᱥ ᱪᱚ ᱢᱮᱥᱟ ᱠᱟᱛᱮᱢ ᱟᱹᱜᱩ ᱟᱠᱟᱫ, ᱚᱱᱟ ᱫᱚᱞᱮ ᱧᱮᱞᱮᱫᱼᱟ ᱟᱞᱮ ᱫᱚ᱾ ᱟᱫᱚ ᱱᱚᱣᱟ ᱧᱩ ᱛᱮᱜᱮ ᱜᱚᱡ ᱮᱱᱟᱭ? ᱟᱫᱚ ᱤᱧ ᱡᱟᱶᱟᱭ ᱜᱚᱡ ᱟᱠᱟᱱᱟ ᱟᱢᱟᱜ ᱦᱟᱺᱰᱤ ᱧᱩ ᱛᱮᱜᱮ᱾ ᱤᱧᱟᱹᱜ ᱦᱟᱺᱰᱤ? ᱟᱫᱚ? ᱵᱮᱥ ᱴᱷᱤᱠᱮᱢ ᱵᱟᱲᱟᱭᱟ? ᱵᱮᱥ ᱴᱷᱤᱠᱤᱧ ᱵᱟᱲᱟᱭ ᱠᱟᱜᱼᱟ ᱟᱨ ᱟᱢ ᱦᱚᱧ ᱪᱤᱱᱦᱟᱹᱣ ᱧᱚᱜ ᱟᱠᱟᱫ ᱢᱮᱭᱟ᱾ ᱛᱤᱥ ᱠᱷᱚᱱᱮᱢ ᱛᱟᱲᱟᱜ ᱠᱟᱣᱫᱤᱧᱟ ᱤᱧ ᱫᱚ? ᱟᱹᱰᱤ ᱫᱤᱱ ᱠᱷᱚᱱ ᱞᱤᱧ ᱛᱟᱲᱟ ᱟᱠᱟᱫ ᱢᱮᱭᱟ, ᱧᱟᱢ ᱜᱮ ᱵᱟᱹᱞᱤᱧ ᱧᱟᱢᱮᱫ ᱢᱮᱭᱟ᱾ ᱵᱟᱹᱦᱩ, ᱛᱮᱦᱮᱧ ᱫᱚᱞᱟᱝ ᱧᱟᱢ ᱟᱠᱟᱫᱮ, ᱪᱚ ᱞᱟᱝ ᱚᱫᱷᱟᱭᱮᱭᱟ᱾ ᱦᱳᱭ ᱱᱟ, ᱴᱷᱤᱠ ᱠᱟᱛᱷᱟ ᱜᱮᱢ ᱢᱮᱱ ᱟᱠᱟᱫ᱾ ᱱᱩᱭ ᱫᱚ ᱛᱮᱦᱮᱧ ᱫᱟᱞ ᱫᱟᱞ ᱛᱮ ᱯᱩᱨᱟᱹ ᱨᱚᱦᱚᱲ ᱥᱩᱠᱟᱹ ᱞᱟᱝ ᱵᱮᱱᱟᱣ ᱜᱚᱫ ᱠᱟᱭᱟ᱾ ᱪᱚᱞᱚ ᱱᱟ ᱞᱟᱝ ᱚᱫᱷᱟᱭ ᱞᱮᱜᱮ ᱥᱮ, ᱪᱚᱞᱚ᱾ No, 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 no. ᱟᱞᱚ ᱵᱮᱱ ᱛᱮᱞᱟᱝ ᱵᱷᱮᱡᱟᱭᱟ ᱱᱟ᱾ ᱩᱰᱤ ᱚᱱᱞᱟᱭᱤᱱ ᱵᱟᱞᱟᱭ ᱫᱮᱠᱷᱟᱜ ᱠᱟᱱᱟ ᱵᱮᱥᱤ᱾ ᱛᱮᱦᱮᱧ ᱫᱚ ᱥᱟᱵᱟᱜ ᱛᱟᱞᱟᱝ ᱵᱷᱮᱡᱟᱭᱟ᱾ ᱥᱟᱵᱮ ᱢᱮ, ᱤᱱᱟ ᱱᱟᱛᱮ ᱠᱟᱴᱟ ᱥᱮᱱ ᱥᱟᱵᱮ ᱢᱮ, ᱵᱟᱠᱷᱟᱱ ᱟᱞᱚ ᱵᱮᱱ ᱵᱟᱹᱞᱤᱧ ᱮ ᱵᱟᱹᱦᱩ, ᱯᱟᱪᱮ ᱚᱱᱞᱟᱭᱤᱱ ᱵᱟᱞᱟᱢ ᱫᱮᱠᱷᱟᱜ ᱠᱟᱱᱟ ᱵᱟ? ᱛᱮᱦᱮᱧ ᱫᱚᱞᱟᱝ ᱯᱟᱲᱟᱣ ᱠᱟᱫᱮᱭᱟ ᱱᱟ ᱵᱮᱥ ᱛᱮ᱾ ᱥᱟᱵᱟᱜ ᱛᱮᱞᱟᱝ ᱵᱷᱮᱡᱟ ᱠᱟᱫᱮᱭᱟ ᱱᱩᱭ᱾ ᱟᱹᱰᱤ ᱚᱱᱞᱟᱭᱤᱱ ᱵᱟᱞᱟᱭ ᱫᱮᱠᱷᱟᱜ ᱠᱟᱱᱟ᱾ ᱚ ᱦᱚ ᱨᱮ᱾